ᱡᱚᱦᱟᱨ ᱜᱮ ᱡᱚᱛᱚ ᱠᱚ, ᱟᱨ ᱥᱟᱹᱜᱩᱱ ᱫᱟᱨᱟᱢ ᱛᱮᱦᱮᱧᱟᱜ ᱵᱞᱚᱜ ᱨᱮ᱾ ᱛᱚ ᱡᱟᱦᱟᱸ ᱞᱮᱠᱟ ᱯᱮ ᱧᱮᱞ ᱫᱟᱲᱮᱭᱟᱹᱧ ᱠᱟᱱᱟ ᱯᱮ, ᱤᱧ ᱫᱚ ᱥᱟᱡᱟᱣ ᱥᱟᱯᱲᱟᱣ ᱠᱟᱛᱮ ᱪᱟᱞᱟᱣ ᱠᱟᱹᱱᱟᱹᱧ ᱰᱟᱸᱰᱵᱳᱥ ᱟᱹᱛᱩ, ᱡᱟᱦᱟᱸ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱛᱮᱦᱮᱧ ᱫᱚ ᱜᱩᱡᱩᱜ ᱵᱟᱦᱟ, ᱢᱟᱱᱮ ᱵᱚᱸᱜᱟ ᱢᱟᱦᱟ ᱵᱚᱱ ᱢᱟᱱᱟᱣᱮᱫᱼᱟ ᱢᱟᱜᱽ ᱠᱩᱱᱟᱹᱢᱤ ᱨᱮ᱾ ᱫᱮᱞᱟ ᱛᱚᱵᱮ ᱟᱯᱮ ᱦᱚᱸ ᱤᱧ ᱥᱟᱶ ᱪᱟᱞᱟᱜ ᱯᱮ᱾ ᱟᱹᱞᱤᱧ ᱵᱤᱴᱤ ᱥᱟᱶ ᱫᱚ ᱞᱮᱴ ᱛᱮ ᱥᱮᱴᱮᱨ ᱮᱱᱟᱞᱤᱧ, 3ᱴᱟ ᱞᱮᱠᱟ ᱥᱮᱴᱮᱨᱚᱜ ᱠᱟᱱᱟᱞᱤᱧ᱾ ᱟᱨ ᱠᱟᱹᱴᱤᱡ ᱫᱚ ᱟᱹᱲᱤᱥ ᱞᱤᱧ ᱵᱩᱡᱷᱟᱹᱣᱮᱫᱼᱟ ᱠᱤ ᱩᱱᱟᱹᱜ ᱞᱮᱴ ᱛᱮᱞᱤᱧ ᱥᱮᱴᱮᱨᱮᱱᱟ, ᱵᱟᱹᱠᱤ ᱚᱱᱟ ᱦᱟᱸᱜ ᱪᱮᱫ ᱯᱷᱟᱭᱫᱟ ᱛᱟᱹᱞᱤᱧ ᱦᱩᱭᱱᱟ, ᱚᱱᱟ ᱫᱚ ᱢᱟᱲᱟᱝ ᱥᱮᱫ ᱵᱷᱤᱰᱤᱭᱳ ᱨᱮᱵᱚᱱ ᱧᱮᱞᱟ᱾ ᱪᱚᱞᱚ ᱛᱚᱵᱮ ᱮᱦᱚᱵ ᱞᱮᱜᱮ ᱵᱚᱱ ᱛᱮᱦᱮᱧᱟᱜ ᱵᱷᱤᱰᱤᱭᱳ᱾ ᱛᱚ ᱞᱮᱴ ᱛᱮ ᱥᱮᱴᱮᱨᱟᱜ ᱫᱚ ᱟᱹᱞᱤᱧ ᱫᱚ ᱱᱤᱭᱟᱹ ᱯᱷᱟᱭᱫᱟ ᱦᱩᱭᱱᱟ ᱡᱮ ᱟᱹᱞᱤᱧ ᱵᱚᱸᱜᱟ ᱵᱟᱠᱷᱨᱟ ᱞᱟᱭᱤᱱ ᱨᱮ ᱵᱟᱭ ᱞᱟᱜᱟᱣ ᱦᱩᱭᱟᱫ ᱞᱤᱧᱟ, ᱟᱨ ᱟᱹᱞᱤᱧ ᱫᱚ ᱰᱟᱭᱨᱮᱠᱴ ᱱᱟᱭᱠᱮ ᱵᱚᱸᱜᱟ ᱟᱫ ᱞᱤᱧᱟᱭ, ᱚᱱᱟ ᱦᱚᱸ ᱩᱱᱟᱹᱜ ᱵᱮᱥ ᱛᱮ ᱵᱚᱸᱜᱟ ᱟᱫ ᱞᱤᱧᱟᱭ ᱵᱟᱠᱷᱮᱬ ᱟᱛᱮ, ᱟᱨ ᱟᱹᱞᱤᱧ ᱦᱚᱸ ᱟᱹᱰᱤ ᱱᱟᱯᱟᱭ ᱛᱮ ᱵᱚᱸᱜᱟ ᱠᱮᱜᱼᱟ ᱞᱤᱧ᱾ ᱟᱨ ᱞᱟᱭᱤᱱ ᱨᱮᱫᱚ ᱦᱩᱱᱟᱹᱝ ᱠᱟᱹᱴᱤᱡ ᱦᱚᱨᱚᱵᱚᱨᱚ ᱜᱚᱫᱚᱜ ᱟᱠᱚ, ᱩᱱᱟᱹᱜ ᱵᱮᱥ ᱛᱮᱦᱚᱸ ᱢᱚᱱ ᱠᱩᱥᱤ ᱫᱚ ᱵᱟᱢ ᱵᱚᱸᱜᱟ ᱫᱟᱲᱮᱭᱟᱜᱼᱟ, ᱵᱟᱠᱤ ᱟᱹᱞᱤᱧ ᱫᱚ ᱯᱩᱨᱟᱹ ᱢᱚᱱ ᱠᱩᱥᱤ ᱞᱤᱧ ᱵᱚᱸᱜᱟ ᱠᱮᱜᱼᱟ, ᱟᱨ ᱵᱚᱸᱜᱟ ᱠᱟᱛᱮ ᱟᱹᱰᱤ ᱱᱟᱯᱟᱭ ᱜᱮᱞᱤᱧ ᱵᱩᱡᱷᱟᱹᱣ ᱠᱮᱜᱼᱟ᱾ ᱛᱚ ᱡᱟᱦᱟᱸᱭ ᱠᱚ ᱯᱨᱚᱛᱷᱚᱢ ᱫᱷᱟᱣ ᱱᱚᱣᱟ ᱡᱟᱭᱜᱟ ᱦᱟᱸᱜ ᱵᱟᱨᱮ ᱨᱮᱯᱮ ᱴᱷᱤᱠᱟᱹᱭᱮᱫᱼᱟ, ᱛᱚ ᱤᱧ ᱞᱟᱹᱭ ᱟᱯᱮ ᱠᱟᱹᱱᱟᱹᱧ, ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱟᱹᱛᱩ ᱠᱟᱱᱟ, ᱡᱟᱦᱟᱸ ᱠᱤ ᱰᱟᱸᱰᱵᱳᱥ ᱟᱹᱛᱩ, ᱩᱲᱤᱥᱥᱟ, ᱨᱟᱭᱨᱚᱝᱯᱩᱨ ᱯᱚᱱᱚᱛ ᱨᱮ ᱯᱟᱲᱟᱜᱼᱟ᱾ ᱛᱚ ᱱᱚᱰᱮ ᱫᱚ ᱛᱮᱦᱮᱧ ᱢᱟᱜᱽ ᱠᱩᱱᱟᱹᱢᱤ ᱦᱤᱞᱳᱜ ᱫᱚ ᱟᱡᱟᱜ ᱵᱚᱸᱜᱟ ᱢᱟᱦᱟ ᱵᱚᱱ ᱢᱟᱱᱟᱣᱮᱫᱼᱟ᱾ ᱛᱚ ᱱᱚᱰᱮ ᱜᱮ ᱡᱚᱛᱚ ᱦᱚᱲ ᱥᱩᱨ ᱠᱷᱚᱱ ᱥᱟᱺᱜᱤᱧ ᱠᱷᱚᱱ ᱯᱮᱲᱟ ᱠᱚᱠᱚ ᱦᱮᱡ ᱟᱠᱟᱱᱟ᱾ ᱛᱚ ᱟᱯᱮ ᱦᱚᱸ ᱢᱤᱫ ᱫᱷᱟᱣ ᱫᱚ ᱱᱚᱰᱮ ᱦᱤᱡᱩᱜ ᱯᱮ, ᱟᱨ ᱱᱚᱣᱟ ᱦᱟᱸᱜ ᱮᱠᱥᱯᱞᱮᱱᱮᱥᱚᱱ, ᱰᱤᱴᱮᱞ ᱮᱠᱥᱯᱞᱮᱱᱮᱥᱚᱱ ᱫᱚ ᱤᱧ ᱢᱟᱲᱟᱝᱟᱜ ᱵᱷᱤᱰᱤᱭᱳ ᱠᱚᱨᱮᱧ ᱮᱢ ᱟᱠᱟᱫᱼᱟ᱾ ᱛᱚ ᱟᱯᱮ ᱚᱸᱰᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ᱾ ᱛᱚ ᱱᱚᱜᱼᱚ ᱱᱚᱰᱮ ᱛᱟᱨᱟ ᱦᱮᱱᱟᱜ ᱠᱤᱱᱟ ᱯᱚᱱᱰᱤᱛ ᱨᱚᱜᱷᱩᱱᱟᱛᱷ ᱢᱩᱨᱢᱩ ᱟᱨ ᱟᱭᱳ ᱢᱩᱨᱢᱩ ᱛᱤᱠᱤᱱᱟᱜ, ᱚᱱᱟ ᱫᱚ ᱛᱟᱹᱠᱤᱱ ᱵᱚᱸᱜᱟ ᱨᱟᱪᱟ ᱠᱟᱱᱟ᱾ ᱛᱚ ᱱᱚᱜᱼᱚ ᱱᱚᱣᱟ ᱞᱟᱹᱜᱤᱫ ᱜᱮ ᱟᱹᱰᱤ ᱡᱷᱟᱹᱞ ᱡᱷᱟᱹᱞ ᱠᱷᱚᱱ ᱦᱚᱲ ᱱᱚᱰᱮ ᱟᱹᱠᱤᱱ ᱫᱚᱨᱥᱚᱱᱚᱜ ᱞᱟᱹᱜᱤᱫ ᱠᱚ ᱦᱤᱡᱩᱜᱼᱟ᱾ ᱥᱮᱨᱢᱟ ᱨᱮ ᱵᱟᱨ ᱫᱷᱟᱣ ᱦᱮᱡ ᱫᱟᱲᱮᱭᱟᱜᱼᱟ ᱯᱮ, ᱢᱟᱜᱽ ᱠᱩᱱᱟᱹᱢᱤ ᱦᱤᱞᱳᱜ ᱟᱨ ᱵᱟᱹᱭᱥᱟᱹᱠᱷ ᱠᱩᱱᱟᱹᱢᱤ ᱦᱤᱞᱳᱜ, ᱡᱟᱦᱟᱸ ᱠᱤ ᱟᱡᱟᱜ ᱡᱟᱱᱟᱢ ᱢᱟᱦᱟ ᱯᱟᱲᱟᱜᱼᱟ᱾ ᱟᱨ ᱞᱮᱴ ᱛᱮ ᱥᱮᱴᱮᱨᱟᱜ ᱟᱨ ᱢᱤᱫᱴᱟᱝ ᱯᱷᱟᱭᱫᱟ ᱱᱤᱭᱟᱹ ᱦᱩᱭᱱᱟ ᱡᱮ ᱟᱹᱞᱤᱧ ᱜᱩᱨᱩ ᱜᱚᱢᱠᱮᱭᱟᱜ ᱱᱮᱦᱚᱨ ᱭᱟᱱᱤ ᱯᱨᱟᱨᱛᱷᱱᱟ ᱵᱮᱲᱟ ᱞᱤᱧ ᱥᱮᱴᱮᱨᱮᱱᱟ᱾ ᱛᱚ ᱡᱚᱛᱚ ᱦᱚᱲ ᱫᱩᱲᱩᱵ ᱮᱱᱟ ᱵᱚᱱ, ᱫᱮᱞᱟ ᱱᱤᱛᱚᱝ ᱫᱚᱵᱚᱱ ᱱᱮᱦᱚᱨ ᱞᱮᱜᱮ᱾ ᱞᱟᱥᱟᱲᱦᱮᱫ ᱜᱮ ᱫᱷᱚᱨᱚᱢ ᱞᱟᱥᱟᱲᱦᱮᱫ ᱜᱮ᱾ ᱞᱟᱥᱟᱬᱦᱮᱫ ᱜᱮ, ᱫᱷᱚᱨᱢᱚ ᱞᱟᱥᱟᱬᱦᱮᱫ ᱜᱮ᱾ ᱫᱷᱚᱨᱢᱚ ᱞᱟᱥᱟᱬᱦᱮᱫ ᱜᱮ᱾ ᱵᱟᱝ᱾ ᱵᱟᱹᱲᱤᱡ ᱢᱮᱱᱛᱮ ᱫᱚ ᱫᱷᱤᱨᱤ ᱠᱷᱟᱸᱫᱽᱞᱮ ᱨᱟᱹᱯᱩᱫ ᱟᱨᱦᱚᱸ ᱨᱟᱹᱯᱩᱫ ᱮᱱ ᱫᱷᱤᱨᱤ᱾ ᱫᱷᱤᱨᱤ ᱠᱷᱟᱸᱫᱽᱞᱮ ᱨᱟᱹᱯᱩᱫ ᱟᱨᱦᱚᱸ ᱨᱟᱹᱯᱩᱫ ᱮᱱ ᱫᱷᱤᱨᱤ᱾ ᱚᱠᱟ ᱞᱮᱠᱟᱱ ᱚᱣᱟᱱ ᱚᱡᱚᱜ ᱫᱷᱤᱨᱤ ᱢᱟᱲᱟᱝ ᱛᱮ, ᱚᱠᱟ ᱞᱮᱠᱟᱱ ᱚᱣᱟᱱ ᱚᱡᱚᱜ ᱫᱷᱤᱨᱤ ᱢᱟᱲᱟᱝ ᱛᱮ, ᱵᱟᱝ ᱠᱩᱥᱤᱭᱟᱜ ᱚᱱᱟ ᱚᱛᱚ ᱫᱩᱣᱟᱹᱨ ᱜᱮ᱾ ᱵᱟᱝ ᱠᱩᱥᱤᱭᱟᱜ ᱚᱱᱟ ᱚᱛᱚ ᱫᱩᱣᱟᱹᱨ ᱜᱮ᱾ ᱛᱚᱵᱮ ᱢᱚᱱ ᱠᱩᱥᱤ ᱫᱚᱨᱥᱚᱱ ᱠᱟᱛᱮᱫ ᱟᱹᱞᱤᱧ ᱫᱚ ᱱᱤᱛᱚᱝ ᱞᱟᱦᱟᱜ ᱠᱟᱱᱟᱞᱤᱧ ᱯᱟᱛᱟ ᱴᱟᱺᱰᱤ ᱥᱮᱫ᱾ ᱫᱮᱞᱟ ᱛᱚᱵᱮ ᱯᱟᱛᱟ ᱴᱟᱺᱰᱤ ᱥᱮᱫ ᱞᱟᱦᱟᱜ ᱟᱵᱚᱱ ᱟᱨ ᱟᱯᱮ ᱦᱚᱸᱧ ᱫᱮᱠᱷᱟᱣ ᱟᱯᱮᱭᱟ ᱪᱮᱫ ᱞᱮᱠᱟ ᱯᱟᱛᱟ ᱴᱟᱺᱰᱤ ᱛᱟᱦᱮᱸ ᱞᱮᱱᱟ᱾ ᱛᱚ ᱱᱚᱰᱮ ᱫᱚ ᱟᱠᱚ ᱵᱩᱦᱤ ᱠᱚᱠᱚ ᱚᱰᱚᱠ ᱞᱟᱜᱼᱟ, ᱮᱱᱠᱷᱟᱱ ᱚᱱᱟ ᱠᱚᱜᱮ ᱧᱮᱞᱮᱫᱼᱟ ᱞᱤᱧ ᱛᱟᱦᱮᱸᱫ᱾ ᱟᱨ ᱥᱟᱶᱨᱮ ᱫᱚ ᱯᱷᱩᱴᱟᱹ ᱥᱟᱹᱲᱤ ᱠᱚ, ᱡᱷᱟᱹᱞ ᱥᱟᱹᱲᱤ ᱠᱚ, ᱜᱟᱢᱪᱷᱟ ᱠᱚ, ᱫᱷᱩᱛᱤ ᱠᱚᱦᱚᱸ ᱠᱚ ᱚᱰᱚᱠ ᱞᱟᱜᱼᱟ ᱛᱟᱦᱮᱸᱫ᱾ ᱟᱨ ᱟᱹᱰᱤ ᱱᱟᱯᱟᱭ ᱱᱟᱯᱟᱭ ᱠᱟᱞᱮᱠᱥᱚᱱ ᱠᱚ ᱛᱟᱦᱮᱸ ᱞᱮᱱᱟ᱾ ᱟᱨ ᱱᱚᱰᱮ ᱫᱚ ᱵᱤᱴᱤ ᱢᱟᱹᱱᱦᱟᱹᱨᱤ ᱫᱚᱠᱟᱱ ᱨᱮᱦᱚᱸ ᱧᱮᱞ ᱵᱟᱲᱟᱭᱮᱫᱼᱟᱭ ᱛᱟᱦᱮᱸᱫ᱾ ᱟᱨ ᱱᱚᱜᱼᱚᱭ ᱧᱮᱞᱮ ᱯᱮ ᱛᱤᱱᱟᱹᱜ ᱱᱟᱯᱟᱭ ᱱᱟᱯᱟᱭ ᱥᱟᱹᱲᱤ ᱠᱚ ᱚᱰᱚᱠ ᱟᱠᱟᱫᱼᱟ ᱠᱚ ᱟᱨ ᱟᱹᱰᱤ ᱱᱟᱯᱟᱭ ᱜᱮ ᱧᱮᱞᱚᱜ ᱠᱟᱱᱟ ᱛᱟᱦᱮᱸᱫ᱾ ᱚᱱᱟ ᱠᱚ ᱧᱮᱞ ᱵᱟᱲᱟ ᱠᱮᱜᱼᱟ ᱞᱤᱧ ᱟᱨ ᱫᱟᱢ ᱠᱚᱦᱚᱸ ᱴᱷᱤᱠ ᱴᱷᱟᱠ ᱜᱮ ᱛᱟᱦᱮᱸ ᱞᱮᱱᱟ᱾ ᱚᱱᱟ ᱫᱚ ᱟᱢ ᱪᱮᱛᱟᱱ ᱨᱮ ᱦᱮᱱᱟᱜ, ᱟᱢ ᱪᱮᱫ ᱞᱮᱠᱟᱢ ᱯᱚᱴᱟᱣ ᱫᱟᱲᱮᱭᱟᱠᱚ ᱠᱟᱱᱟ ᱪᱮ ᱵᱟᱝᱟ᱾ ᱫᱮᱞᱟ ᱱᱤᱛᱚᱝ ᱫᱚ ᱮᱱᱮᱡ ᱴᱟᱺᱰᱤ ᱥᱮᱫ ᱵᱚᱱ ᱪᱟᱞᱟᱜᱼᱟ ᱟᱨ ᱧᱮᱞ ᱟᱵᱚᱱ ᱪᱮᱫ ᱞᱮᱠᱟ ᱮᱱᱮᱡ ᱠᱟᱱᱟ ᱠᱚ᱾ ᱫᱮᱞᱟ ᱛᱚᱵᱮ ᱮᱱᱮᱡ ᱠᱚᱵᱚᱱ ᱧᱮᱞ ᱥᱟᱢᱜᱮ ᱞᱮᱜᱮ᱾ ᱛᱚᱵᱮ ᱨᱩᱣᱟᱹᱲ ᱨᱮᱭᱟᱜ ᱚᱠᱛᱚ ᱠᱚᱦᱚᱸ ᱦᱩᱭ ᱤᱫᱤᱭᱮᱱᱟ ᱟᱨ ᱱᱤᱛᱚᱝ ᱫᱚ ᱚᱲᱟᱜ ᱥᱮᱫ ᱵᱚᱱ ᱪᱟᱞᱟᱜᱼᱟ᱾ ᱛᱚᱵᱮ ᱱᱚᱝᱠᱟ ᱜᱮ ᱛᱮᱦᱮᱧᱟᱜ ᱵᱷᱤᱰᱤᱭᱳ ᱛᱟᱦᱮᱸ ᱞᱮᱱᱟ᱾ ᱟᱨ ᱱᱚᱰᱮ ᱟᱯᱮ ᱦᱚᱸ ᱮᱠᱫᱚᱢ ᱦᱤᱡᱩᱜ ᱯᱮ ᱜᱮ ᱢᱤᱫ ᱫᱷᱟᱣ ᱫᱚ, ᱟᱹᱰᱤ ᱱᱟᱯᱟᱭ ᱜᱮ ᱵᱩᱡᱷᱟᱹᱜᱼᱟ᱾ ᱟᱨ ᱪᱟᱸᱫᱚ ᱦᱚᱸ ᱦᱟᱹᱥᱩᱨ ᱤᱫᱤᱜ ᱠᱟᱱᱟᱭ᱾ ᱫᱮᱞᱟ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱜᱮ ᱛᱟᱦᱮᱸ ᱞᱮᱱᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱫᱟ, ᱮᱱᱠᱷᱟᱱ ᱫᱚ ᱞᱟᱭᱤᱠ ᱛᱟᱨᱟ ᱠᱟᱜ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱛᱚᱵᱮ ᱞᱚᱜᱚᱱ ᱜᱮ ᱱᱟᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱡᱚᱦᱟᱨ ᱜᱮ᱾